ᱠᱚ, ᱥᱟᱹᱜᱩᱱ ᱫᱟᱨᱟᱢ ᱱᱚᱣᱟ ᱡᱷᱟᱠᱟᱥ ᱵᱞᱚᱜ ᱨᱮ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱡᱚᱛᱚ ᱜᱮ ᱵᱮᱥ ᱵᱟᱲᱟ ᱜᱮ᱾ ᱡᱟᱦᱳ, ᱛᱮᱦᱮᱧ ᱢᱤᱫᱴᱟᱝ ᱟᱹᱰᱤ ᱱᱟᱯᱟᱭ ᱡᱟᱭᱜᱟ ᱵᱚ ᱦᱮᱡ ᱟᱠᱟᱱᱟ᱾ ᱟᱯᱮ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱦᱩᱭᱩᱜ ᱠᱟᱱᱟ ᱟᱵᱚ ᱱᱚᱣᱟ ᱟᱹᱰᱤ ᱡᱷᱟᱹᱞ ᱢᱤᱫᱴᱟᱝ ᱟᱵᱚ ᱱᱚᱣᱟ ᱵᱷᱟᱭᱡᱟᱠ ᱠᱷᱚᱱ ᱯᱟᱠᱟᱯᱟᱠᱤ 30-40 ᱠᱤᱞᱳᱢᱤᱴᱟᱨ ᱜᱟᱱ ᱦᱩᱭᱩᱜ ᱠᱟᱱᱟ ᱱᱚᱣᱟ ᱫᱚ᱾ ᱱᱚᱜᱼᱚᱭ ᱧᱮᱞᱮᱫ ᱜᱮᱭᱟ ᱯᱮ ᱛᱤᱱ ᱪᱚᱨᱚᱠ ᱡᱟᱭᱜᱟ ᱠᱟᱱᱟ ᱱᱚᱣᱟ ᱫᱚ᱾ ᱡᱟᱦᱟᱸ ᱱᱚᱛᱮ ᱵᱚ ᱦᱮᱡ ᱟᱠᱟᱱᱟ, ᱡᱟᱦᱳ ᱟᱯᱮ ᱯᱮ ᱧᱮᱞ ᱫᱟᱲᱮᱭᱟᱜ ᱠᱟᱱᱟ, ᱟᱹᱰᱤ ᱪᱚᱨᱚᱠ ᱧᱮᱞᱚᱜ ᱠᱟᱱᱟ ᱱᱚᱣᱟ ᱡᱟᱭᱜᱟᱴᱟ᱾ ᱡᱟᱭᱜᱟ ᱦᱚᱸ ᱜᱮ ᱟᱹᱰᱤ ᱢᱚᱥᱛ ᱠᱟᱱᱟ᱾ ᱛᱟᱭᱚᱢ ᱥᱮᱫ ᱨᱮᱯᱮ ᱧᱮᱞ ᱧᱟᱢᱮᱫ ᱛᱟᱵᱚᱱᱟ, ᱱᱚᱛᱮ ᱨᱮ ᱵᱩᱨᱩ ᱢᱮᱱᱟᱜᱼᱟ᱾ ᱟᱨ ᱟᱯᱮ ᱯᱮ ᱧᱮᱞ ᱧᱟᱢᱮᱫ ᱠᱟᱱᱟ ᱱᱚᱛᱮ ᱨᱮ ᱟᱹᱰᱤᱜᱟᱱ ᱵᱤᱛᱠᱤᱞ ᱠᱚᱠᱚ ᱱᱚᱛᱮ ᱨᱮᱠᱚ ᱟᱹᱛᱤᱧ ᱵᱟᱲᱟᱭ ᱠᱟᱱ ᱜᱮᱭᱟ᱾ ᱟᱨ ᱠᱚᱲᱟ ᱠᱚᱦᱚᱸ ᱠᱤᱪᱷᱩ ᱜᱟᱱ ᱢᱮᱱᱟᱜ ᱠᱚᱣᱟ ᱱᱚᱛᱮ ᱨᱮᱠᱚ ᱛᱩᱯᱩᱱ ᱠᱟᱱᱟ᱾ ᱠᱮᱱᱟᱞ ᱞᱮᱠᱟ ᱢᱤᱫᱴᱟᱝ ᱢᱮᱱᱟᱜᱼᱟ ᱱᱟᱦᱟᱜ, ᱟᱯᱮ ᱯᱮ ᱧᱮᱞ ᱫᱟᱲᱮᱭᱟᱜᱼᱟ, ᱤᱧ ᱫᱮᱠᱷᱟᱣ ᱟᱯᱮᱭᱟ ᱠᱚᱱᱴᱤᱱᱤᱭᱩ ᱱᱚᱝᱠᱟ ᱜᱮ ᱛᱟᱭᱚᱢ ᱛᱟᱭᱚᱢ ᱛᱮ ᱱᱚᱣᱟ ᱤᱭᱟᱹ ᱨᱮᱜᱮ, ᱵᱞᱚᱜ ᱨᱮᱜᱮ᱾ ᱟᱪᱪᱷᱟ, ᱴᱷᱤᱠ ᱜᱮᱭᱟ, ᱪᱮᱫ ᱤᱧ ᱫᱮᱠᱷᱟᱣ ᱟᱯᱮ ᱱᱟᱦᱟᱜ, ᱟᱯᱮ ᱠᱚᱱᱴᱤᱱᱤᱭᱩ ᱧᱮᱞ ᱛᱟᱵᱚᱱ ᱯᱮ ᱱᱚᱝᱠᱟ ᱜᱮ᱾ ᱡᱟᱦᱳ ᱵᱚᱭᱦᱟ ᱠᱚ, ᱟᱫᱚ ᱡᱟᱦᱳ ᱱᱤᱛᱚᱜ ᱤᱧ ᱫᱮᱠᱷᱟᱣ ᱟᱯᱮ ᱠᱟᱱᱟ ᱱᱟᱦᱟᱜ ᱠᱤᱪᱷᱤ ᱜᱟᱱ, ᱢᱤᱫᱴᱟᱝ ᱠᱤᱪᱷᱤ ᱜᱟᱱ ᱫᱨᱤᱥᱥᱚ᱾ ᱟᱯᱮ ᱥᱤᱱᱟᱨᱤ ᱧᱮᱞ ᱵᱟᱲᱟ ᱠᱟᱛᱮ ᱪᱮᱫ ᱞᱮᱠᱟ ᱯᱮ ᱵᱩᱡᱷᱟᱹᱣᱮᱫ ᱛᱟᱵᱚᱱᱟ ᱦᱟᱸᱜ᱾ ᱱᱚᱰᱮ ᱢᱤᱫᱴᱟᱝ ᱠᱮᱱᱟᱞ ᱞᱮᱠᱟ ᱢᱤᱫᱴᱟᱝ ᱢᱮᱱᱟᱜᱼᱟ᱾ ᱟᱫᱚ ᱡᱟᱦᱳ, ᱟᱫᱚ ᱱᱚᱛᱮ ᱵᱚ ᱦᱮᱡ ᱟᱠᱟᱱᱟ, ᱟᱫᱚ ᱮᱱᱛᱮ ᱨᱮᱦᱚᱸ ᱠᱤᱪᱷᱤ ᱜᱟᱱ ᱵᱚ ᱧᱮᱞ ᱵᱟᱲᱟ ᱞᱮᱠᱷᱟᱱ ᱚᱱᱟᱜᱮ ᱱᱟᱯᱟᱭᱚᱜ ᱠᱟᱱᱟ ᱱᱚᱣᱟ ᱡᱤᱱᱤᱥ ᱠᱚᱫᱚ᱾ ᱫᱮᱠᱷᱟᱣ ᱟᱯᱮ ᱠᱟᱹᱱᱟᱹᱧ ᱢᱤᱫᱴᱟᱝ ᱠᱮᱱᱟᱞ ᱞᱮᱠᱟᱱᱟᱜ ᱱᱚᱣᱟ ᱫᱚ᱾ ᱱᱚᱰᱮ ᱯᱮ ᱧᱮᱞ ᱧᱟᱢ ᱛᱟᱵᱚᱱᱟ ᱱᱟᱦᱟᱜ, ᱯᱮ ᱧᱮᱞ ᱛᱟᱵᱚᱱ ᱯᱮ᱾ ᱧᱮᱞᱮᱜᱼᱟ, ᱡᱟᱦᱳ ᱱᱚᱛᱮ ᱨᱮ ᱵᱩᱨᱩ ᱯᱮ ᱧᱮᱞ ᱧᱟᱢᱮᱫ ᱛᱟᱵᱚᱱᱟ᱾ ᱚᱱᱟ ᱵᱩᱨᱩ ᱫᱷᱟᱨᱮ ᱥᱮᱫ ᱨᱮᱜᱮ ᱡᱟᱦᱳ ᱢᱤᱫᱴᱟᱝ ᱱᱚᱰᱮ ᱠᱮᱱᱟᱞ ᱞᱮᱠᱟ ᱢᱮᱱᱟᱜᱼᱟ, ᱯᱮ ᱧᱮᱞ ᱧᱟᱢᱮᱫ ᱛᱟᱵᱚᱱᱟ ᱱᱚᱰᱮ᱾ ᱱᱚᱣᱟ ᱠᱮᱱᱟᱞ ᱯᱟᱥᱴᱟ ᱥᱮᱱ ᱛᱮᱜᱮ ᱡᱟᱦᱳ ᱟᱹᱰᱤᱜᱟᱱ ᱩᱨᱩ ᱠᱚᱯᱮ ᱧᱮᱞ ᱧᱟᱢᱮᱫ ᱠᱚᱣᱟ ᱱᱚᱰᱮ᱾ ᱫᱮᱠᱷᱟᱣ ᱦᱚᱪᱚ ᱟᱯᱮ ᱠᱟᱱᱟᱞᱤᱧ ᱱᱩᱠᱩ ᱱᱚᱰᱮ ᱟᱹᱰᱤᱜᱟᱱ ᱩᱨᱩ, ᱱᱩᱠᱩ ᱫᱟᱜ ᱩᱨᱩ ᱠᱟᱱᱟ ᱠᱚ ᱱᱩᱠᱩ ᱫᱚ᱾ ᱡᱟᱦᱟᱸ ᱱᱩᱠᱩ ᱩᱨᱩ ᱠᱚᱜᱮ ᱱᱚᱰᱮ ᱟᱹᱰᱤ ᱫᱟᱜ ᱠᱚ ᱥᱟᱯᱷᱟ ᱵᱟᱲᱟᱭᱮᱫᱼᱟ᱾ ᱮᱱᱛᱮ ᱨᱮᱦᱚᱸ ᱟᱵᱚᱨᱮᱱ ᱢᱤᱫᱴᱟᱝ ᱜᱩᱥᱴᱤ ᱠᱚᱲᱟ ᱱᱚᱰᱮ ᱜᱮ ᱢᱮᱱᱟᱭᱟ, ᱟᱫᱚ ᱠᱩᱞᱤ ᱡᱚᱜᱮ ᱟᱵᱚ ᱪᱮᱫ ᱞᱮᱠᱟ ᱪᱮᱫ᱾ ᱟᱫᱚ ᱡᱚᱦᱟᱨ ᱜᱮ ᱜᱩᱥᱴᱤ, ᱢᱟᱥᱮ ᱞᱟᱹᱭ ᱵᱤᱱ ᱧᱩᱛᱩᱢ ᱩᱯᱨᱩᱢ ᱠᱚ᱾ ᱟᱹᱞᱤᱧᱟᱜ ᱧᱩᱛᱩᱢ ᱫᱚ ᱞᱟᱞᱢᱳᱦᱚᱱ ᱢᱩᱨᱢᱩ᱾ ᱟᱪᱪᱷᱟ, ᱟᱹᱞᱤᱧ ᱦᱟᱸᱜ ᱵᱟᱲᱟᱭ ᱜᱮᱭᱟ ᱯᱮ, ᱟᱹᱞᱤᱧ ᱦᱩᱭᱩᱜ ᱠᱟᱱᱟ ᱨᱟᱡᱮᱥ ᱢᱩᱨᱢᱩ᱾ ᱟᱫᱚ ᱚᱱᱟ ᱫᱤᱭᱮᱛᱮ ᱜᱩᱥᱴᱤ ᱱᱟᱦᱟᱜ ᱱᱩᱭ ᱫᱚ ᱡᱟᱦᱳ᱾ ᱟᱫᱚ ᱡᱟᱦᱳ ᱱᱚᱰᱮ ᱜᱩᱥᱴᱤ ᱟᱫᱚ ᱵᱤᱱ ᱦᱮᱡ ᱟᱠᱟᱱᱟ ᱱᱚᱰᱮ, ᱪᱮᱫ ᱠᱚ ᱦᱩᱭᱩᱜ ᱠᱟᱱᱟ ᱥᱮ ᱪᱮᱫ ᱞᱮᱠᱟ ᱪᱮᱫ ᱠᱚ? ᱮᱠᱪᱩᱭᱮᱞᱤ ᱢᱟᱱᱮ ᱧᱮᱧᱮᱞᱤᱭᱟᱹ ᱵᱚᱭᱦᱟ ᱠᱚ ᱢᱤᱥᱴᱤ ᱠᱚ ᱵᱟᱠᱚ ᱵᱟᱲᱟᱭᱟ ᱥᱮ ᱱᱚᱣᱟ ᱠᱚᱢᱟ᱾ ᱟᱫᱚ ᱪᱮᱫ ᱦᱩᱭᱩᱜ ᱠᱟᱱᱟ ᱢᱟᱥᱮ ᱞᱟᱹᱭ ᱵᱤᱱ ᱱᱚᱰᱮ ᱟᱵᱤᱱ ᱠᱤᱪᱷᱤ᱾ ᱱᱚᱣᱟ ᱛᱮᱫᱚ ᱱᱟᱦᱟᱜ ᱟᱞᱮ ᱥᱤᱱᱤᱭᱚᱨ ᱢᱤᱫᱴᱤᱡ ᱱᱟᱦᱟᱜ ᱪᱟᱨᱡᱽᱢᱮᱱ ᱱᱤᱛᱚᱜ ᱱᱟᱦᱟᱜ ᱯᱷᱳᱨᱢᱮᱱ ᱯᱳᱥᱴ ᱮ ᱧᱟᱢ ᱠᱮᱜᱼᱟ᱾ ᱟᱪᱪᱷᱟ, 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 ᱟᱪᱪᱷᱟ᱾ ᱟᱫᱚ ᱩᱱᱤᱜᱮ ᱛᱮᱦᱮᱧ ᱱᱚᱰᱮ ᱫᱩ ᱫᱮᱞᱟ ᱦᱟᱜ ᱞᱮ ᱛᱟᱦᱮᱱᱮ᱾ ᱟᱪᱪᱷᱟ, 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 ᱦᱳᱭ, ᱦᱳᱭ᱾ ᱟᱫᱚ ᱡᱚᱢ ᱧᱩ ᱠᱚ ᱮᱢ ᱧᱚᱜᱟᱜ ᱞᱮᱭᱟ᱾ ᱦᱳᱭ, ᱦᱳᱭ, ᱦᱳᱭ᱾ ᱟᱨ ᱵᱷᱟᱹᱜᱤ ᱜᱮᱞᱮ ᱢᱟᱱᱟᱣ ᱵᱟᱲᱟ ᱠᱮᱜᱼᱟ᱾ ᱟᱨ ᱟᱹᱰᱤ ᱵᱮᱥ ᱡᱟᱭᱜᱟ ᱠᱟᱱᱟ ᱱᱚᱰᱮ ᱫᱚ᱾ ᱦᱳᱭ, ᱦᱳᱭ᱾ ᱱᱚᱜᱼᱚᱭ ᱟᱫᱚ ᱪᱮᱫ, ᱦᱳᱭ, ᱱᱚᱣᱟ ᱧᱩᱛᱩᱢ ᱫᱚ ᱪᱮᱫ ᱱᱟᱦᱟᱜ ᱠᱤᱪᱷᱤ ᱵᱤᱱ ᱵᱟᱲᱟᱭᱟ ᱠᱤ? ᱚᱱᱠᱟ ᱠᱤᱪᱷᱤ ᱜᱟᱱ? ᱱᱚᱣᱟ ᱫᱚ ᱜᱩᱜᱽᱞᱤ ᱯᱚᱞᱚᱢ ᱠᱚ ᱢᱮᱛᱟᱜᱼᱟ᱾ ᱟᱪᱪᱷᱟ, ᱟᱪᱪᱷᱟ, ᱟᱪᱪᱷᱟ᱾ ᱵᱤᱥᱟᱠᱷᱟᱯᱟᱴᱱᱟ ᱠᱷᱚᱱ ᱯᱟᱠᱷᱟ ᱯᱟᱠᱷᱤ 40 ᱠᱤᱞᱳᱢᱤᱴᱟᱨ ᱦᱩᱭᱩᱜᱼᱟ᱾ ᱟᱪᱪᱷᱟ, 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 ᱦᱮᱸ, ᱦᱮᱸ᱾ ᱟᱨ ᱟᱹᱰᱤ ᱢᱚᱡᱽ ᱡᱟᱭᱜᱟ ᱠᱟᱱᱟ ᱱᱚᱰᱮ ᱫᱚ ᱱᱟᱦᱟᱜ᱾ ᱱᱚᱜᱼᱚ ᱱᱚᱝᱠᱟ ᱱᱚᱰᱮ ᱠᱮᱱᱟᱞ ᱫᱟᱜ ᱠᱚ ᱢᱮᱱᱟᱜᱼᱟ, ᱧᱮᱞᱚᱜ ᱠᱟᱱ ᱜᱮᱭᱟ, ᱧᱮᱞᱚᱜᱼᱟ᱾ ᱱᱚᱣᱟ ᱫᱚ ᱱᱟᱦᱟᱜ ᱦᱤᱡᱩᱜ ᱠᱟᱱᱟ ᱦᱟᱱᱟ ᱨᱟᱭᱜᱚᱰᱟ ᱰᱮᱢ ᱠᱷᱚᱱ᱾ ᱟᱪᱪᱷᱟ, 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 ᱟᱪᱪᱷᱟ᱾ ᱟᱹᱰᱤ ᱟᱵᱚ ᱳᱰᱤᱥᱟ ᱨᱮᱱᱟᱝ ᱨᱟᱭᱜᱚᱰᱟ ᱰᱮᱢ᱾ ᱨᱟᱭᱜᱚᱰᱟ ᱰᱮᱢ ᱠᱷᱚᱱ ᱦᱤᱡᱩᱜ ᱠᱟᱱᱟ᱾ ᱱᱚᱣᱟ ᱫᱚ ᱥᱴᱤᱞ ᱯᱞᱟᱱᱴ ᱪᱟᱞᱟᱣ ᱠᱟᱱᱟ᱾ ᱟᱪᱪᱷᱟ, ᱟᱪᱪᱷᱟ, ᱱᱚᱣᱟ ᱰᱮᱢ ᱱᱟᱦᱟᱜ? ᱦᱚᱸ, ᱵᱟᱝ, ᱱᱚᱣᱟ ᱱᱟᱦᱟᱜ ᱠᱮᱱᱟᱞ ᱱᱟᱦᱟᱜ᱾ ᱟᱪᱪᱷᱟ, ᱟᱪᱪᱷᱟ, ᱦᱮᱸ᱾ ᱱᱚᱣᱟ ᱫᱟᱜ ᱫᱚ ᱥᱴᱤᱞ ᱯᱞᱟᱱᱴ ᱦᱟᱸᱰᱮ ᱨᱟᱱᱤᱝ ᱮᱜᱼᱟ, ᱵᱤᱥᱟᱠᱷᱟᱯᱟᱴᱱᱟ ᱥᱴᱤᱞ ᱯᱞᱟᱱᱴ᱾ ᱦᱮᱸ, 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 ᱦᱮᱸ᱾ ᱛᱚ ᱱᱚᱰᱮ ᱜᱮ ᱢᱤᱫᱴᱤᱡ ᱚᱱᱮ ᱱᱟᱯᱟᱭ ᱢᱤᱫᱴᱤᱡ ᱩᱢᱩᱜ ᱡᱟᱭᱜᱟ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱪᱮᱫᱟᱜ ᱥᱮ ᱱᱤᱛᱚᱜ ᱢᱟ ᱱᱚᱣᱟ ᱫᱚ ᱢᱤᱫᱴᱟᱝ ᱱᱤᱛᱚᱜ ᱢᱟ ᱩᱫᱽᱜᱟᱹᱨ ᱫᱤᱱ ᱠᱟᱱᱟ ᱪᱮ? ᱦᱳᱭ, ᱞᱚᱞᱚ ᱫᱤᱱ ᱱᱟᱦᱟᱜ᱾ ᱦᱮᱸ, ᱞᱚᱞᱚ ᱫᱤᱱ ᱠᱟᱱᱟ᱾ ᱚᱱᱟ ᱫᱟᱨᱟᱭ ᱛᱮ ᱠᱤᱪᱷᱤ ᱟᱫᱚ ᱱᱚᱰᱮ ᱩᱢ ᱵᱟᱲᱟ ᱞᱮᱱᱠᱷᱟᱱ ᱱᱟᱯᱟᱭ ᱧᱚᱜ ᱜᱮ ᱵᱩᱡᱷᱟᱹᱜᱼᱟ᱾ ᱟᱹᱰᱤ ᱨᱟᱹᱥᱠᱟᱹ ᱧᱚᱜ, ᱨᱮᱭᱟᱲ ᱧᱚᱜ ᱵᱩᱡᱷᱟᱹᱜᱼᱟ᱾ ᱠᱚᱦᱚᱸ ᱱᱤᱛᱚᱜ ᱠᱚ ᱩᱢᱩᱜ ᱠᱟᱱ ᱜᱮᱭᱟ᱾ ᱟᱯᱮ ᱯᱮ ᱧᱮᱞ ᱫᱟᱲᱮᱭᱟᱜ ᱠᱟᱱᱟ ᱦᱟᱸᱜ, ᱜᱚᱢᱠᱮ ᱠᱚ, ᱟᱯᱮ ᱧᱮᱞ ᱛᱟᱵᱚᱱ ᱯᱮ, ᱡᱟᱦᱟᱸ ᱱᱚᱰᱮ ᱠᱚ ᱩᱢᱩᱜ ᱠᱟᱱᱟ, ᱠᱤᱪᱷᱤ ᱜᱟᱱ ᱯᱮ ᱧᱮᱞᱮᱫ ᱠᱚᱣᱟ ᱱᱚᱰᱮ, ᱱᱚᱜᱼᱚ ᱱᱚᱛᱮ ᱨᱮ ᱟᱹᱰᱤ ᱜᱟᱱ ᱠᱚ ᱩᱢᱩᱜ ᱠᱟᱱᱟ ᱟᱨ ᱟᱹᱰᱤ ᱜᱟᱱ ᱠᱚ ᱮᱱᱡᱚᱭᱮᱫ ᱛᱟᱵᱚᱱᱟ, ᱧᱮᱞ ᱧᱟᱢᱮᱫ ᱠᱚᱣᱟ ᱯᱮ ᱱᱚᱛᱮ ᱨᱮ ᱟᱹᱰᱤ ᱴᱷᱤᱠ ᱱᱚᱜᱼᱚ ᱱᱚᱝᱠᱟ᱾ ᱡᱟᱦᱟᱸ ᱫᱟᱜ ᱢᱟ ᱟᱹᱰᱤ ᱪᱚᱞ ᱵᱚᱞ ᱧᱮᱞᱚᱜ ᱠᱟᱱᱟ, ᱟᱹᱰᱤ ᱤᱭᱟᱹ ᱜᱮ, ᱦᱟᱹᱨᱭᱟᱹᱲ ᱜᱮ ᱧᱮᱞᱚᱜ ᱠᱟᱱᱟ᱾ ᱟᱹᱰᱤ ᱚᱵᱚᱥᱥᱚ ᱨᱮᱭᱟᱲ ᱫᱚ ᱨᱮᱭᱟᱲ ᱜᱮᱞᱤᱧ ᱵᱩᱡᱷᱟᱹᱣᱮᱫᱼᱟ᱾ ᱱᱩᱠᱤᱱ ᱠᱤᱱ ᱩᱢ ᱯᱷᱟᱨᱪᱟ ᱵᱟᱲᱟᱭᱮᱱᱟ ᱥᱮ ᱪᱮᱫ ᱞᱮᱠᱟ? ᱟᱹᱵᱤᱱ ᱩᱢᱩᱜ ᱠᱟᱱᱟ ᱥᱮ ᱵᱟᱝ? ᱞᱟᱹᱭ ᱵᱤᱱ ᱥᱮ᱾ ᱦᱮᱸ, ᱟᱹᱞᱤᱧ ᱛᱩᱯᱩᱭᱮᱱᱟᱞᱤᱧ ᱟᱨ ᱟᱹᱰᱤ ᱢᱚᱡᱽ ᱥᱟᱯᱷᱟ ᱫᱟᱜ ᱠᱟᱱᱟ, ᱯᱩᱨᱟᱹ ᱜᱚᱝᱜᱟ, ᱢᱟᱱᱮ ᱜᱚᱝᱜᱟ ᱜᱟᱰᱟ ᱠᱷᱚᱱ ᱦᱤᱡᱩᱜ ᱠᱟᱱ ᱞᱮᱠᱟ᱾ ᱟᱪᱪᱷᱟ, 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 ᱟᱪᱪᱷᱟ᱾ ᱟᱹᱭᱠᱟᱹᱜ ᱠᱟᱱᱟ᱾ ᱟᱪᱪᱷᱟ, ᱦᱳᱭ, ᱛᱚᱵᱮ ᱪᱮᱫ ᱞᱮᱠᱟ ᱨᱮᱭᱟᱲ? ᱢᱤᱫ ᱫᱤᱱ ᱦᱤᱡᱩᱜ ᱯᱮ, ᱱᱚᱣᱟ ᱮᱱᱡᱚᱭ ᱚᱱᱩᱵᱷᱚᱵ ᱤᱫᱤ ᱢᱟ᱾ ᱟᱪᱪᱷᱟ, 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 ᱟᱪᱪᱷᱟ᱾ ᱟᱨ ᱨᱟᱹᱥᱠᱟᱹ ᱵᱚᱱ ᱤᱭᱟᱹᱭ ᱢᱟ, ᱡᱩᱫᱤ ᱥᱚᱢᱚᱭ ᱠᱚ ᱧᱟᱢᱚᱜ ᱠᱷᱟᱱ᱾ ᱦᱮᱸ, ᱟᱹᱰᱤ ᱱᱟᱯᱟᱭ ᱥᱤᱱᱟᱨᱤ ᱦᱚᱸ ᱱᱚᱰᱮ ᱢᱮᱱᱟᱜᱼᱟ᱾ ᱦᱮᱸ᱾ ᱡᱩᱫᱤ ᱟᱯᱮ ᱯᱮ ᱱᱚᱰᱮ ᱯᱮ ᱦᱤᱡᱩᱜ ᱠᱷᱟᱱ, ᱱᱚᱣᱟ ᱞᱳᱠᱮᱥᱚᱱ ᱮ ᱞᱟᱹᱭ ᱠᱮᱫ ᱛᱟᱵᱚᱱᱟ ᱟᱵᱚ ᱱᱩᱭ ᱜᱩᱥᱴᱤ ᱱᱟᱦᱟᱜ᱾ ᱦᱮᱸ᱾ ᱡᱟᱦᱟᱸ ᱱᱚᱰᱮ ᱦᱮᱡ ᱵᱟᱲᱟ ᱠᱟᱛᱮᱫ ᱟᱯᱮ ᱨᱟᱹᱥᱠᱟᱹ ᱨᱚᱢᱚᱡᱽ ᱛᱟᱵᱚᱱ ᱯᱮ ᱱᱚᱝᱠᱟ ᱜᱮ᱾ ᱟᱨ ᱡᱟᱭᱜᱟ ᱦᱚᱸ ᱟᱹᱰᱤ ᱪᱚᱨᱚᱠ ᱞᱤᱧ ᱵᱩᱡᱷᱟᱹᱣ ᱟᱹᱞᱤᱧ ᱢᱟ, ᱟᱯᱮ ᱜᱮ ᱪᱮᱫ ᱞᱮᱠᱟ ᱯᱮ ᱵᱩᱡᱷᱟᱹᱣᱮᱫ ᱛᱟᱵᱚᱱᱟ, ᱱᱤᱦᱟᱹᱛᱤ ᱠᱚᱢᱮᱱᱴ ᱛᱟᱵᱚᱱ ᱯᱮ᱾ ᱱᱚᱣᱟ ᱡᱷᱟᱠᱟᱥ ᱵᱞᱚᱜ ᱨᱮ ᱱᱚᱝᱠᱟ ᱜᱮ ᱵᱮᱥ ᱵᱮᱥ ᱵᱷᱤᱰᱤᱭᱳ ᱞᱤᱧ ᱟᱹᱜᱩᱭᱟ᱾ ᱟᱫᱚ ᱡᱟᱹᱥᱛᱤ ᱫᱚ ᱪᱮᱫ ᱵᱚ ᱢᱮᱱᱟ, ᱟᱫᱚ ᱟᱯᱮ ᱱᱤᱦᱟᱹᱛᱤ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ ᱱᱚᱝᱠᱟ ᱜᱮ᱾ ᱟᱨ ᱡᱟᱦᱳᱠ ᱜᱩᱥᱴᱤ ᱞᱟᱹᱭ ᱠᱮᱜᱼᱟ, ᱟᱯᱮ ᱱᱤᱦᱟᱹᱛᱤ ᱦᱤᱡᱩᱜ ᱛᱟᱵᱚᱱ ᱯᱮ ᱱᱚᱝᱠᱟ ᱜᱮ᱾ ᱟᱨ ᱟᱹᱞᱤᱧ ᱚᱱᱟ ᱜᱮᱞᱤᱧ ᱟᱨᱫᱟᱥ ᱞᱤᱧ ᱛᱟᱦᱮᱱ ᱠᱟᱱᱟ ᱟᱯᱮ ᱴᱷᱮᱱ᱾ ᱟᱫᱚ ᱡᱟᱹᱥᱛᱤ ᱫᱚ ᱵᱟᱝ ᱢᱮᱱ ᱠᱟᱛᱮ, ᱢᱟ ᱛᱚᱵᱮ ᱱᱚᱣᱟ ᱡᱷᱟᱠᱟᱥ ᱵᱞᱚᱜ ᱱᱚᱰᱮ ᱜᱮᱵᱚ ᱢᱩᱪᱟᱹᱫ ᱠᱟᱜ ᱠᱟᱱᱟ᱾ ᱡᱚᱦᱟᱨ ᱜᱮ ᱢᱟ᱾